ᱦᱮᱸ ᱜᱟᱭᱤᱥ, ᱠᱟᱹᱡ ᱪᱩᱞᱩᱝ ᱢᱟᱲᱟᱝ ᱨᱮ ᱡᱟᱹᱯᱤᱫ ᱠᱷᱚᱱ ᱵᱮᱨᱮᱫ ᱦᱩᱭᱱᱟ᱾ ᱫᱚ ᱛᱟᱨᱟᱥᱤᱧ ᱠᱟᱱᱟ ᱟᱨ ᱱᱤᱛᱚᱜ ᱫᱚ ᱥᱠᱩᱞ ᱠᱚ ᱪᱷᱩᱴᱤ ᱠᱟᱱᱟ᱾ ᱱᱤᱛᱚᱜ ᱫᱚ ᱥᱠᱩᱞ ᱪᱷᱩᱴᱤ ᱛᱟᱭᱱᱚᱢ ᱟᱫᱚ ᱱᱤᱛᱚᱜ ᱨᱮᱸᱜᱮᱡ ᱠᱟᱱᱟ᱾ ᱟᱨ ᱵᱚᱞ ᱠᱷᱮᱞ ᱱᱤᱛᱚᱜ ᱜᱮ ᱪᱟᱞᱟᱣ ᱦᱩᱭ ᱞᱮᱱᱟ, ᱵᱚᱞ ᱠᱷᱮᱞ ᱠᱷᱚᱱᱟᱜ ᱱᱤᱛᱚᱜ ᱜᱮ ᱦᱮᱡ ᱦᱩᱭᱱᱟ᱾ ᱛᱚ ᱦᱟᱸᱰᱮ ᱜᱤᱫᱽᱨᱟᱹ ᱠᱚ ᱪᱟᱞᱟᱣ ᱠᱟᱱᱟ ᱠᱚ ᱵᱚᱞ ᱠᱷᱮᱞ, ᱟᱨ ᱱᱤᱛᱚᱜ ᱜᱮ ᱤᱧ ᱜᱮᱧ ᱦᱮᱡ ᱟᱠᱟᱱᱟ ᱟᱨ ᱜᱤᱫᱽᱨᱟᱹ ᱫᱚ ᱟᱹᱣᱨᱤ ᱦᱤᱡᱩᱜ ᱟᱠᱚ᱾ ᱛᱚ ᱢᱟᱴᱷ ᱨᱮᱜᱮ ᱵᱟᱹᱪᱩᱜ ᱠᱚᱣᱟ, ᱟᱨ ᱱᱩᱠᱩ ᱱᱚᱛᱮ ᱨᱮ ᱠᱟᱹᱴᱤᱡ ᱜᱤᱫᱽᱨᱟᱹ ᱠᱚᱜᱮ ᱢᱮᱱᱟᱜ ᱠᱚᱣᱟ᱾ ᱛᱚ ᱱᱤᱛᱚᱜ ᱫᱚ ᱨᱮᱸᱜᱮᱡ ᱠᱟᱱᱟ, ᱛᱚ ᱱᱤᱛᱚᱜ ᱫᱚ ᱵᱟᱛᱟᱵᱤ ᱢᱮᱱᱟᱜ ᱛᱟᱞᱮᱭᱟ, ᱵᱟᱛᱟᱵᱤ ᱜᱮ ᱱᱤᱛᱚᱜ ᱡᱚᱢᱟᱞᱮ᱾ ᱫᱚ ᱵᱟ? ᱢᱤᱱᱩᱭ, ᱡᱟᱦᱟᱱᱟᱜ ᱞᱟᱹᱭᱟᱢ? ᱵᱟᱭ ᱞᱟᱹᱭᱟ ᱵᱮᱴᱟ᱾ ᱵᱮᱴᱟ, ᱞᱟᱹᱭᱟᱯᱮ ᱡᱟᱦᱟᱱᱟᱜ? ᱵᱮᱴᱟ, ᱵᱚᱞᱵᱤ ᱠᱤᱪᱷᱩ? बड़ा बड़ा बताबी। बड़ा बड़ा बताबी ना? ᱣᱟᱣ, ᱴᱮᱥᱴᱤ ᱵᱟᱛᱟᱵᱤ᱾ ᱧᱮᱞᱮᱫ ᱯᱮ ᱟᱞᱮᱭᱟᱜ ᱢᱟᱹᱨᱤᱪ ᱱᱤᱛᱚᱜ ᱫᱚ, ᱚᱱᱟ ᱢᱟᱹᱨᱤᱪ ᱢᱮᱥᱟ ᱠᱟᱛᱮ ᱞᱮ ᱡᱚᱢᱟ, ᱥᱮᱭ ᱜᱮ ᱢᱚᱡᱽ ᱵᱩᱡᱩᱜᱼᱟ᱾ ᱴᱮᱥᱴ᱾ ᱴᱮᱥᱴ᱾ ᱚᱱᱟ ᱨᱮᱱᱟᱜ ᱪᱷᱟᱞ ᱡᱩᱫᱤ ᱢᱤᱫ ᱫᱷᱟᱣ ᱡᱚᱢᱟ ᱢᱚᱪᱟᱨᱮ, ᱟᱹᱰᱤ ᱫᱚᱢᱮ ᱵᱟᱵᱟᱫ, ᱟᱞᱟᱝ ᱦᱚᱸ ᱵᱟᱵᱟᱫ ᱢᱮᱭᱟ, ᱥᱟᱫ ᱦᱚᱸ ᱵᱟᱝ ᱵᱩᱡᱷᱟᱹᱜᱼᱟ, ᱫᱚᱢᱮ ᱜᱮ ᱠᱤᱴᱤᱨ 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 ᱵᱟᱵᱟᱫ᱾ ᱦᱟᱱᱮ ᱞᱮᱣᱩᱥ ᱠᱚ ᱧᱮᱞ ᱠᱟᱫᱟ, ᱡᱚᱢ ᱠᱟᱫᱟ ᱯᱮ ᱛᱚ ᱞᱮᱣᱩᱥ? ᱞᱮᱣᱩᱥ ᱢᱤᱫ ᱫᱷᱟᱣ ᱡᱩᱫᱤ ᱦᱚᱲᱢᱚ ᱨᱮ ᱵᱟᱡᱟᱣ ᱨᱮ ᱥᱟᱨᱟ ᱠᱷᱟᱱ ᱠᱤᱴᱤᱨ ᱠᱤᱴᱤᱨ ᱞᱟᱜᱟᱜᱼᱟ ᱥᱮ, ᱚᱱᱮ ᱚᱱᱟ, ᱱᱚᱣᱟ ᱚᱱᱠᱟ ᱜᱮ, ᱚᱱᱮ ᱚᱱᱟ ᱪᱷᱟᱞ ᱫᱚ ᱢᱚᱪᱟ ᱫᱚ ᱡᱩᱫᱤᱢ ᱪᱷᱟᱲᱟᱭᱟ, ᱢᱚᱪᱟ ᱠᱚ ᱫᱚᱢᱮ ᱜᱮ ᱠᱤᱴᱤᱨ ᱠᱤᱴᱤᱨ ᱜᱮ ᱵᱩᱡᱷᱟᱹᱜᱼᱟ, ᱥᱟᱫ ᱵᱟᱝ ᱵᱩᱡᱷᱟᱹᱜᱼᱟ, ᱡᱟᱦᱟᱱᱟᱜ ᱡᱚᱢ ᱨᱮᱦᱚᱸ ᱥᱟᱫ ᱵᱟᱝ ᱵᱩᱡᱷᱟᱹᱜᱼᱟ, ᱚᱱᱮ ᱚᱱᱠᱟ᱾ ᱛᱚ ᱚᱱᱮ ᱚᱱᱟ ᱠᱷᱚᱱᱟᱜ ᱫᱚ ᱠᱟᱹᱡ ᱥᱟᱺᱜᱤᱧ ᱨᱮ ᱛᱟᱦᱮᱱᱟ ᱯᱮ᱾ ᱛᱚᱵᱮ ᱱᱚᱣᱟ ᱨᱮᱱᱟᱜ ᱟᱹᱰᱤ ᱜᱟᱱ ᱜᱮ ᱩᱯᱚᱠᱟᱨᱤᱛᱟ ᱢᱮᱱᱟᱜᱼᱟ᱾ ᱟᱫᱚ ᱟᱵᱚ ᱥᱚᱵ ᱦᱚᱲ ᱫᱚ ᱩᱱᱟᱹᱜ ᱚᱠᱚᱭ ᱵᱟᱰᱟᱭᱟ? ᱱᱚᱣᱟ ᱧᱮᱞ ᱯᱮ᱾ ᱪᱷᱟᱲᱟ ᱦᱩᱭ ᱠᱟᱱᱟ, ᱚᱱᱟ ᱠᱚᱫᱚ ᱛᱟᱦᱮᱸᱭᱮᱱ ᱜᱮᱭᱟ, ᱪᱷᱟᱲᱟ ᱵᱟᱞᱮ ᱫᱟᱲᱮᱭᱟᱫᱟᱞᱮ᱾ ᱟᱨ ᱛᱤᱱᱟᱹᱜ ᱫᱷᱳᱨᱡᱚ ᱥᱟᱵ ᱠᱟᱛᱮᱢ ᱪᱷᱟᱲᱟᱭᱟ, ᱚᱱᱠᱟ ᱛᱟᱦᱮᱱ ᱜᱮᱭᱟ᱾ ᱟᱫᱚ ᱱᱚᱣᱟ ᱫᱚ ᱪᱷᱟᱲᱟᱭ ᱫᱟᱞᱮ, ᱟᱫᱚ ᱢᱤᱫᱴᱤᱡ ᱢᱤᱫᱴᱤᱡ ᱠᱟᱛᱮ ᱵᱟᱝ, ᱦᱮᱸ? ᱦᱮᱸ, ᱛᱤᱱᱟᱹᱜ ᱫᱮ ᱵᱩᱞᱩᱝ ᱫᱩᱞᱩᱝ ᱫᱮ᱾ ᱟᱪᱪᱷᱟ, ᱟᱪᱪᱷᱟ᱾ ᱱᱤᱛᱚᱜ ᱫᱚ ᱦᱩᱭᱮᱱ ᱛᱟᱞᱮᱭᱟ ᱱᱚᱣᱟ ᱠᱚ, ᱨᱮᱰᱤ ᱠᱟᱫᱟᱞᱮ ᱢᱟᱹᱨᱤᱪ ᱟᱨ ᱵᱩᱞᱩᱝ ᱮᱢ ᱠᱟᱫᱟᱞᱮ, ᱟᱨ ᱱᱤᱛᱚᱜ ᱢᱟᱠᱷᱟ ᱠᱟᱫᱟᱞᱮ᱾ ᱟᱨ ᱱᱤᱛᱚᱜ ᱫᱚ ᱡᱷᱚᱛᱚ ᱦᱚᱲ, ᱡᱷᱚᱛᱚ ᱛᱤᱱᱟᱹᱜ ᱱᱚᱰᱮ ᱜᱤᱫᱽᱨᱟᱹ ᱠᱚ ᱫᱩᱲᱩᱵ ᱠᱟᱱᱟᱞᱮ, ᱟᱨ ᱡᱟᱦᱟᱸᱭ ᱜᱤᱫᱽᱨᱟᱹ ᱠᱚᱫᱚ ᱩᱵ ᱡᱩᱞ ᱠᱚ ᱥᱮᱱ ᱠᱟᱱᱟ ᱠᱚ, ᱵᱚᱞ ᱠᱷᱮᱞ ᱥᱮᱱ ᱠᱟᱱᱟ ᱠᱚ, ᱟᱨ ᱚᱲᱟᱜ ᱠᱚ ᱥᱮᱱ ᱠᱟᱱᱟ ᱠᱚ, ᱤᱱᱠᱟᱢ ᱥᱟᱨᱴᱤᱯᱷᱤᱠᱮᱴ ᱠᱚ ᱟᱹᱜᱩ ᱠᱚ ᱥᱮᱱ ᱠᱟᱱᱟ ᱠᱚ᱾ ᱟᱹᱰᱤ ᱟᱹᱰᱤ ᱜᱟᱱ ᱜᱤᱫᱽᱨᱟᱹ ᱵᱟᱹᱪᱩᱜ ᱠᱚᱣᱟ ᱱᱚᱰᱮ, ᱡᱟᱥᱴ ᱱᱚᱰᱮ 10-12 ᱡᱚᱱ ᱜᱟᱱ ᱦᱮᱱᱟᱜ ᱞᱮᱭᱟ᱾ ᱢᱚᱪᱟ ᱨᱮ᱾ ᱜᱤᱫᱽᱨᱟᱹ ᱵᱟᱠᱚ ᱛᱟᱦᱮᱸ ᱠᱚᱜᱼᱟ, ᱦᱟᱹᱲᱩ ᱞᱮᱠᱟ ᱠᱚ ᱡᱚᱢ ᱵᱟᱲᱟᱭᱮᱫᱟ᱾ ᱠᱷᱟ᱾ ᱢᱟᱥᱮ ᱵᱟᱵᱟ ᱦᱤᱡᱩᱜ ᱠᱟᱱᱟ, ᱢᱟ᱾ ᱢᱟ, ᱡᱚᱢ ᱯᱮ, ᱡᱚᱢ ᱯᱮ, ᱡᱚᱢ᱾ ᱡᱚᱢ ᱦᱩᱭᱱᱟ ᱥᱮ? ᱱᱤᱛᱚᱜ ᱜᱮ ᱟᱞᱮ ᱡᱚᱢ ᱪᱟᱵᱟ ᱠᱮᱫᱟᱞᱮ, ᱯᱩᱨᱟᱹ ᱪᱟᱵᱟ ᱩᱛᱟᱹᱨ ᱠᱟᱱᱟ᱾ ᱧᱮᱞ ᱯᱮ ᱜᱟᱭᱤᱥ, ᱡᱚᱢ ᱪᱟᱵᱟ, ᱡᱚᱛᱚ ᱦᱚᱲ ᱛᱮ ᱡᱚᱢ ᱠᱮᱫᱟᱞᱮ, ᱡᱚᱢ ᱪᱟᱵᱟ ᱩᱛᱟᱹᱨ ᱠᱮᱫᱟᱞᱮ᱾ ᱧᱮᱞ ᱢᱮ ᱥᱮ ᱵᱟᱝ, ᱡᱚᱢ ᱪᱟᱵᱟ ᱩᱛᱟᱹᱨ ᱠᱮᱫᱟᱞᱮ ᱱᱤᱛᱚᱜ ᱜᱮ᱾